ᱠᱟᱹᱦᱱᱤ ᱨᱮᱱᱟᱜ ᱧᱩᱛᱩᱢ ᱜᱷᱟᱜᱽᱨᱩᱣᱟᱜ ᱜᱷᱟᱨᱚᱸᱡᱽ᱾ ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ, ᱠᱷᱮᱨᱣᱟᱞ ᱵᱟᱹᱥᱭᱟᱹ᱾ ᱜᱷᱟᱜᱽᱨᱩᱣᱟᱜ ᱦᱩᱭ ᱟᱠᱟᱱᱟ ᱡᱚᱛᱚ ᱥᱚᱵ ᱡᱟᱞᱟ᱾ ᱜᱷᱟᱜᱽᱨᱩᱣᱟᱜ ᱜᱷᱟᱨᱚᱸᱡᱽ ᱛᱮ ᱮᱠᱮᱱ ᱮᱨᱟ, ᱜᱤᱫᱟᱹᱨ ᱯᱤᱫᱟᱹᱨ ᱥᱩᱢᱩᱝ ᱛᱚ ᱵᱟᱝ, ᱟᱨᱦᱚᱸ ᱥᱟᱯᱟᱵ ᱛᱤ ᱠᱚ ᱟᱛᱮᱱᱟᱜ ᱜᱷᱟᱨᱚᱸᱡᱽ ᱪᱟᱞᱟᱜᱼᱟ᱾ ᱱᱚᱝᱠᱟᱨᱮ ᱜᱷᱟᱜᱽᱨᱩᱣᱟᱜ ᱟᱹᱰᱤ ᱵᱚᱫᱱᱟᱢ ᱢᱮᱱᱟᱜ ᱛᱟᱭᱟ᱾ ᱪᱮᱞᱮᱱ ᱜᱷᱟᱜᱽᱨᱩᱣᱟᱜ ᱜᱷᱟᱨᱚᱸᱡᱽ ᱫᱚ ᱟᱹᱰᱤ ᱜᱷᱟᱸᱡᱮᱲ ᱯᱟᱛᱮᱲ᱾ ᱠᱩᱲᱤ ᱜᱤᱫᱽᱨᱟᱹ ᱢᱤᱫ ᱥᱮᱡ ᱠᱷᱟᱱ ᱠᱚᱲᱟ ᱜᱤᱫᱽᱨᱟᱹ ᱟᱨ ᱢᱤᱫ ᱥᱮᱡ᱾ ᱟᱨ ᱮᱨᱟ ᱛᱟᱭ ᱦᱚᱸ ᱚᱱᱠᱟ ᱜᱮ᱾ ᱚᱠᱚᱭ ᱦᱚᱸ ᱜᱷᱟᱜᱽᱨᱩ ᱫᱚ ᱵᱟᱠᱚ ᱢᱟᱱᱟᱣ ᱵᱟᱛᱟᱣᱮᱭᱟ᱾ ᱱᱚᱝᱠᱟᱱ ᱦᱟᱞᱚᱛ ᱨᱮ ᱜᱷᱟᱣ ᱨᱮ ᱵᱩᱞᱩᱝ ᱮᱨᱟᱭ ᱠᱟᱱ ᱞᱮᱠᱟ ᱚᱲᱟᱜ ᱨᱮᱱ ᱥᱟᱯᱟᱵ ᱛᱤ, ᱡᱚᱱᱚᱜ ᱟᱨ ᱦᱟᱴᱟᱜ ᱛᱟᱹᱠᱤᱱᱟᱜ ᱠᱟᱹᱭᱡᱟᱹ ᱠᱷᱟᱹᱯᱟᱹᱨᱤ ᱮᱦᱚᱵ ᱟᱠᱟᱱᱟ᱾ ᱚᱠᱚᱭᱮ ᱢᱟᱨᱟᱝᱟ, ᱚᱠᱚᱭᱮ ᱦᱩᱰᱤᱧᱟ, ᱱᱚᱣᱟ ᱟᱛᱮ ᱜᱮ ᱠᱷᱟᱹᱯᱟᱹᱨᱤ᱾ ᱜᱷᱟᱜᱽᱨᱩ ᱫᱚᱭ ᱟᱸᱡᱚᱢ ᱡᱚᱝ ᱠᱟᱱᱟ᱾ ᱰᱷᱩᱞᱟᱹ ᱪᱮᱛᱟᱱ ᱫᱚᱦᱚ ᱟᱠᱟᱫ ᱦᱟᱴᱟᱜ ᱮ ᱵᱚᱠᱚᱫ ᱵᱚᱠᱚᱫᱚᱜ ᱠᱟᱱᱟ᱾ ᱮ ᱱᱟ ᱫᱟᱢᱪᱤ ᱡᱚᱱᱚᱜ, ᱤᱧ ᱜᱮ ᱱᱚᱣᱟ ᱜᱷᱟᱨᱚᱸᱡᱽ ᱨᱮᱱ ᱠᱟᱹᱢᱤᱭᱟᱱ ᱦᱚᱲ᱾ ᱤᱧᱟᱹᱜ ᱢᱟᱹᱱ ᱜᱮ ᱢᱟᱨᱟᱝᱟ᱾ ᱤᱧ ᱜᱮᱛᱚ ᱯᱷᱟᱨᱪᱟ ᱯᱷᱟᱨᱪᱤ ᱦᱚᱲ᱾ ᱚᱱᱟᱛᱮ ᱤᱧ ᱫᱚ ᱟᱢ ᱠᱷᱚᱱ ᱪᱮᱛᱟᱱ ᱨᱮᱜᱮ ᱠᱚ ᱫᱚᱦᱚ ᱟᱠᱟᱫᱤᱧᱟ᱾ ᱠᱚᱪᱟ ᱨᱮᱱ ᱡᱚᱱᱚᱜ ᱦᱚᱸ ᱵᱟᱭ ᱠᱚᱢᱟ᱾ ᱠᱷᱮᱪᱮᱨ ᱢᱮᱪᱮᱨᱮ ᱞᱟᱹᱭ ᱜᱚᱫᱟ, ᱟᱢ ᱦᱚᱸᱛᱚ ᱱᱟ ᱰᱷᱟᱵ ᱰᱷᱟᱵᱟ ᱦᱟᱴᱟᱜ, ᱟᱢ ᱪᱮᱛᱟᱱ ᱨᱮ ᱢᱮᱱᱟᱢᱟ ᱢᱮᱱᱛᱮ ᱟᱞᱚᱢ ᱦᱩᱫᱤᱥ ᱡᱚᱝᱟ, ᱟᱢ ᱜᱮᱢ ᱢᱟᱨᱟᱝᱟ᱾ ᱤᱧ ᱜᱮ ᱱᱚᱣᱟ ᱜᱷᱟᱨᱚᱸᱡᱽ ᱫᱚ ᱯᱷᱟᱨᱪᱟ ᱯᱷᱟᱨᱪᱤᱧ ᱫᱚᱦᱚ ᱟᱠᱟᱫᱟ᱾ ᱥᱮᱛᱟᱜ ᱠᱷᱚᱱ ᱧᱮᱞᱤᱧ ᱢᱮ, ᱜᱚᱲᱟ ᱚᱲᱟᱜ, ᱫᱟᱠᱟ ᱚᱲᱟᱜ ᱥᱟᱱᱟᱢᱤᱧ ᱯᱷᱟᱨᱪᱟ ᱫᱚᱦᱚ ᱟᱠᱟᱫᱟ᱾ ᱚᱲᱟᱜ ᱯᱤᱸᱰᱟᱹ, ᱨᱟᱪᱟ, ᱠᱩᱞᱦᱤ, ᱦᱚᱨᱤᱧ ᱡᱚᱜ ᱯᱷᱟᱨᱪᱟ ᱫᱚᱦᱚᱭᱮᱫᱟ᱾ ᱟᱢ ᱢᱟ ᱠᱷᱟᱹᱞᱤ ᱯᱷᱚᱯᱚᱨ ᱫᱟᱹᱞᱤ᱾ ᱪᱮᱛᱮᱢ ᱞᱟᱹᱭ ᱠᱮᱫᱟ? ᱤᱧ ᱫᱚ ᱯᱷᱚᱯᱚᱨ ᱫᱟᱹᱞᱤ? ᱮᱱᱟ, ᱤᱧ ᱵᱟᱹᱧ ᱯᱷᱟᱨᱪᱟ ᱯᱷᱟᱨᱪᱤ ᱞᱮᱠᱷᱟᱱ ᱦᱚᱲᱟᱜ ᱡᱚᱢᱟᱜ ᱵᱟᱝ ᱯᱟᱨᱚᱢᱚᱜ ᱛᱟᱠᱚᱣᱟ᱾ ᱪᱟᱣᱞᱮᱧ ᱜᱩᱢ ᱯᱷᱟᱨᱪᱟᱭᱟ, ᱛᱚᱵᱮᱱᱟᱜ ᱫᱟᱠᱟ ᱦᱩᱭᱩᱜᱼᱟ᱾ ᱚᱲᱟᱜ ᱨᱮᱭᱟᱜ ᱡᱚᱛᱚ ᱡᱚᱵᱽᱨᱟ ᱤᱧ ᱜᱮᱛᱚ ᱦᱟᱹᱨ ᱥᱟᱢᱴᱟᱣ ᱠᱟᱛᱮᱧ ᱜᱤᱰᱤ ᱠᱟᱜᱼᱟ᱾ ᱤᱱᱠᱟᱹ ᱛᱮᱫᱚ ᱪᱮᱛᱟᱱ ᱨᱮᱫᱚ ᱵᱟᱠᱚ ᱫᱚᱦᱚ ᱟᱠᱟᱫᱤᱧᱟ᱾ ᱤᱧᱟᱹᱜ ᱢᱟᱹᱱ ᱥᱚᱢᱢᱟᱱ ᱢᱮᱱᱟᱜ ᱛᱤᱧᱟᱹ᱾ ᱱᱚᱣᱟ ᱜᱷᱟᱨᱚᱸᱡᱽ ᱨᱮ ᱟᱢ ᱠᱷᱚᱱ ᱤᱧ ᱟᱹᱰᱤ ᱪᱮᱛᱟᱱ ᱨᱮ᱾ ᱤᱧ ᱜᱮ ᱱᱚᱣᱟ ᱚᱲᱟᱜ ᱨᱮᱱ ᱢᱟᱹᱞᱤᱠᱤᱧ ᱦᱩᱭ ᱫᱟᱲᱮᱭᱟᱜᱼᱟ᱾ ᱪᱮᱛᱮᱢ ᱞᱟᱹᱭ ᱠᱮᱫᱟ? ᱢᱟᱹᱞᱤᱠ? ᱮᱱᱟ ᱯᱷᱟᱫᱽᱲᱤ ᱦᱟᱴᱟᱜ, ᱤᱧ ᱫᱚ ᱥᱮᱛᱟᱜ ᱠᱷᱚᱱ ᱟᱹᱭᱩᱵ ᱦᱟᱹᱵᱤᱡ ᱱᱚᱣᱟ ᱚᱲᱟᱜ ᱨᱮᱜᱮᱧ ᱠᱟᱹᱢᱤᱭᱟ᱾ ᱤᱧ ᱫᱚ ᱜᱷᱟᱨᱚᱸᱡᱽ ᱨᱮᱱ ᱜᱚᱜᱚ ᱦᱚᱲ ᱠᱚᱣᱟᱜ ᱛᱤ ᱟᱨ ᱛᱤ ᱨᱮᱜᱮᱧ ᱥᱚᱵᱷᱟᱜᱼᱟ᱾ ᱟᱨ ᱟᱢᱟᱜ ᱫᱚ ᱪᱮᱫ ᱢᱩᱨᱟᱹᱫ ᱢᱮᱱᱟᱜ ᱛᱟᱢᱟ? ᱤᱧ ᱜᱮ ᱱᱚᱣᱟ ᱚᱲᱟᱜ ᱨᱮᱱ ᱠᱚ ᱢᱟᱹᱞᱤᱠ ᱫᱟᱲᱮᱭᱟᱹᱧᱟ?" ᱦᱟᱴᱟᱜ ᱦᱟᱛ ᱦᱟᱛ ᱞᱟᱸᱫᱟ ᱠᱟᱛᱮᱭ ᱞᱟᱹᱭ ᱜᱚᱫᱟ, "ᱡᱚᱸᱫᱽᱨᱟ ᱡᱚᱱᱚᱜ, ᱟᱢ ᱠᱤ ᱢᱟᱹᱞᱤᱠ ᱢᱮᱭᱟ? ᱞᱟᱸᱫᱟ ᱦᱚᱪᱚᱧ ᱠᱟᱱᱟᱢ᱾ ᱮᱱᱟ, ᱟᱢ ᱢᱟ ᱢᱟᱹᱭᱡᱩ ᱠᱚᱣᱟᱜ ᱪᱩᱯᱩᱫ ᱢᱩᱴᱷᱤ ᱨᱮᱜᱮ ᱛᱟᱦᱮᱱ ᱦᱩᱭᱩᱜ ᱛᱟᱢᱟ᱾ ᱛᱚᱛᱠᱟ ᱩᱵ ᱨᱮ ᱡᱷᱩᱴᱤᱭᱟᱹ ᱠᱟᱛᱮ ᱠᱚ ᱜᱷᱤᱨᱤᱭᱟᱹ ᱟᱹᱪᱩᱨ ᱢᱮᱭᱟ᱾ ᱚᱱᱟᱨᱮ ᱛᱤᱱᱟᱹᱜ ᱮᱢ ᱠᱷᱮᱪᱮᱨ ᱢᱮᱪᱮᱨᱚᱜ ᱠᱟᱱᱟ?" ᱡᱚᱱᱚᱜ ᱡᱚᱸᱫᱽᱨᱟ ᱞᱟᱹᱭᱛᱮ ᱢᱟᱹᱱ ᱥᱚᱢᱢᱟᱱ ᱨᱮ ᱞᱟᱜᱟᱣ ᱟᱫᱮᱭᱟ᱾ ᱨᱟᱸᱜᱟᱣ ᱠᱟᱛᱮᱭ ᱞᱟᱹᱭ ᱠᱮᱫᱟ, "ᱪᱮᱛᱮᱢ ᱞᱟᱹᱭᱮᱫᱟ? ᱟᱞᱮ ᱡᱚᱱᱚᱜ ᱠᱚ ᱡᱩᱫᱤ ᱢᱤᱫ ᱥᱟᱶᱛᱮ ᱨᱟᱪᱟ, ᱚᱲᱟᱜ ᱫᱩᱣᱟᱹᱨ ᱯᱷᱟᱨᱪᱟ ᱯᱷᱟᱹᱨᱪᱤ ᱞᱮ ᱵᱚᱱᱫᱚᱭᱟ, ᱜᱚᱴᱟ ᱢᱟᱹᱱᱢᱤ ᱥᱚᱢᱟᱡᱽ ᱜᱮ ᱚᱸᱡᱽᱨᱟ ᱛᱮᱠᱚ ᱯᱮᱨᱮᱡᱚᱜᱼᱟ᱾ ᱟᱞᱮᱭᱟᱜ ᱦᱚᱸ ᱢᱟᱹᱱ ᱥᱚᱢᱢᱟᱱ ᱢᱮᱱᱟᱜ ᱛᱟᱞᱮᱭᱟ᱾ ᱟᱞᱮ ᱦᱚᱸ ᱜᱷᱟᱨᱚᱸᱡᱽ ᱨᱮᱱ ᱢᱟᱹᱞᱤᱠ ᱞᱮ ᱦᱩᱭ ᱫᱟᱲᱮᱭᱟᱜᱼᱟ᱾ ᱚᱱᱟᱛᱤᱧ ᱢᱮᱛᱟᱢ ᱠᱟᱱᱟ, ᱤᱧ ᱦᱚᱸ ᱱᱚᱣᱟ ᱚᱲᱟᱜ ᱨᱮᱱ ᱢᱟᱹᱞᱤᱠᱚᱜ ᱦᱩᱭᱩᱜ ᱛᱤᱧᱟ᱾" ᱜᱷᱟᱜᱽᱨᱟ ᱨᱮᱱ ᱦᱚᱲ ᱱᱟᱹᱭᱦᱟᱹᱨ ᱨᱮ ᱜᱷᱟᱹᱨᱫᱤ ᱡᱟᱶᱟᱭ ᱢᱮᱱᱟᱭᱟ, ᱚᱱᱟᱛᱮ ᱜᱷᱟᱜᱽᱨᱩ ᱠᱚ ᱢᱮᱛᱟᱭᱟ᱾ ᱜᱷᱟᱜᱽᱨᱩ ᱫᱚ ᱟᱸᱡᱚᱢ ᱠᱟᱛᱮ ᱢᱟ ᱵᱚᱛᱚᱨ ᱜᱮᱭ ᱵᱩᱡᱷᱟᱹᱣ ᱠᱮᱫᱟ᱾ ᱡᱚᱱᱚᱜ ᱪᱮᱛᱮ ᱞᱟᱹᱭ ᱮᱫᱟ, ᱱᱚᱣᱟ ᱚᱲᱟᱜ ᱨᱮᱱ ᱢᱟᱹᱞᱤᱠᱚᱜᱼᱟ? ᱤᱱᱟᱹ ᱩᱭᱦᱟᱹᱨ ᱵᱟᱲᱟᱭ ᱛᱮᱜᱮ ᱦᱟᱴᱟᱜ ᱦᱚᱸᱭ ᱞᱟᱹᱭ ᱠᱮᱫᱟ, "ᱮ ᱱᱟ ᱫᱟᱢᱪᱤ ᱡᱚᱱᱚᱜ, ᱟᱢ ᱫᱚ ᱵᱟᱢ ᱧᱮᱞ ᱟᱠᱟᱫᱤᱧᱟ? ᱤᱧ ᱛᱤᱱᱟᱹᱜ ᱠᱚ ᱟᱫᱚᱨ ᱠᱚᱫᱚᱨᱤᱧᱟ᱾ ᱠᱩᱲᱤ ᱦᱚᱯᱚᱱ ᱠᱚ ᱵᱟᱨ ᱛᱤ ᱛᱮ ᱥᱮᱯᱮᱧ ᱠᱟᱛᱮ, ᱵᱟᱝᱠᱷᱟᱱ ᱦᱮᱨᱢᱮᱫ ᱠᱟᱛᱮ, ᱛᱤᱱᱟᱹᱜ ᱞᱮᱠᱟ ᱫᱚᱞᱮ ᱠᱟᱛᱮ ᱤᱧ ᱟᱛᱮ ᱠᱚ ᱜᱩᱢᱟ᱾ ᱤᱧᱟᱹᱜ ᱛᱤᱱᱟᱹᱜ ᱢᱤᱦᱱᱩᱛ ᱠᱟᱹᱢᱤ, ᱠᱤᱪᱤᱨ ᱠᱩᱰᱩᱨᱤᱧ ᱵᱟᱲᱟᱭᱟ, ᱦᱮᱲᱮ ᱞᱩᱵᱩᱜ ᱤᱧ ᱵᱷᱤᱱᱟᱹ ᱫᱟᱲᱮᱭᱟᱜᱼᱟ, ᱚᱠᱟ ᱫᱚ ᱠᱷᱚᱫᱮ, ᱚᱠᱟ ᱫᱚ ᱪᱟᱣᱞᱮ, ᱤᱧ ᱜᱤᱧ ᱵᱟᱪᱷᱟᱣ ᱫᱟᱲᱮᱭᱟᱜᱼᱟ᱾ ᱦᱚᱞᱚᱝ ᱟᱨ ᱢᱟᱨᱠᱷᱩᱧ ᱠᱤᱪᱤᱞ ᱚᱰᱚᱠᱟ᱾ ᱤᱧᱟᱹᱜ ᱛᱤᱱᱟᱹᱜ ᱜᱩᱱ ᱢᱮᱱᱟᱜᱼᱟ᱾ ᱤᱧᱟᱹᱜ ᱠᱟᱹᱨᱫᱷᱟᱹᱱᱤ ᱦᱚᱛᱮᱛᱮ ᱰᱩᱞᱟᱹ ᱪᱮᱛᱟᱱ ᱨᱮᱠᱚ ᱫᱚᱦᱚ ᱠᱟᱫᱤᱧᱟ᱾ ᱤᱧ ᱡᱩᱫᱤᱧ ᱞᱟᱹᱭᱟ, ᱱᱚᱣᱟ ᱚᱲᱟᱜ ᱨᱮᱱ ᱢᱟᱹᱞᱤᱠ ᱠᱟᱛᱮ ᱠᱚ ᱫᱚᱦᱚ ᱠᱤᱧᱟ᱾" ᱮᱱ ᱦᱤᱞᱳᱜ ᱠᱷᱚᱱ ᱦᱟᱴᱟᱜ ᱟᱨ ᱡᱚᱱᱚᱜ ᱫᱚ ᱵᱮᱱᱮ ᱵᱟᱭᱨᱤ, ᱨᱚᱲ ᱨᱚᱯᱚᱲ ᱦᱚᱸᱠᱤᱱ ᱵᱚᱱᱫᱚ ᱠᱮᱫᱟ᱾ ᱚᱠᱚᱭ ᱦᱚᱸ ᱴᱮᱨᱟ ᱛᱮ ᱵᱟᱹᱠᱤᱱ ᱠᱚᱯᱚᱭᱚᱜ ᱡᱚᱝᱟ᱾ ᱢᱮᱱᱠᱷᱟᱱ ᱦᱟᱴᱟᱜ ᱟᱨ ᱡᱚᱱᱚᱜ ᱟᱜ ᱠᱷᱟᱹᱯᱟᱹᱨᱤ ᱟᱸᱡᱚᱢ ᱠᱟᱛᱮ ᱜᱷᱟᱜᱽᱨᱩ ᱫᱚ ᱟᱹᱰᱤ ᱵᱷᱟᱹᱵᱤᱛ ᱨᱮᱭ ᱯᱟᱲᱟᱣ ᱮᱱᱟ᱾ ᱱᱩᱠᱤᱱ ᱢᱟ ᱚᱠᱚᱭ ᱢᱟᱨᱟᱝ ᱚᱠᱚᱭ ᱦᱩᱰᱤᱧ ᱠᱷᱚᱱ ᱮᱦᱚᱵ ᱠᱟᱛᱮ ᱪᱮᱫᱟᱜ ᱫᱚ ᱚᱲᱟᱜ ᱨᱮᱱ ᱢᱟᱹᱞᱤᱠ ᱠᱤᱱ ᱠᱷᱚᱡᱚᱜ ᱠᱟᱱᱟ? ᱪᱮᱫ ᱮ ᱪᱤᱠᱟᱹᱭᱟ? ᱡᱚᱱᱚᱜ ᱟᱨ ᱦᱟᱴᱟᱜ ᱵᱮᱜᱚᱨ ᱜᱷᱟᱨᱚᱸᱡᱽ ᱦᱚᱸ ᱵᱟᱝ ᱪᱟᱞᱟᱜᱼᱟ᱾ ᱩᱱᱠᱤᱱ ᱨᱟᱸᱜᱟᱣ ᱚᱪᱚ ᱦᱚᱸ ᱵᱟᱝ ᱜᱟᱱᱚᱜᱼᱟ᱾ ᱜᱟᱜᱽᱨᱩ ᱩᱭᱦᱟᱹᱨ ᱵᱷᱟᱵᱽᱱᱟᱭ ᱪᱷᱩᱴᱟᱹᱣ ᱮᱱᱟ᱾ ᱜᱟᱜᱽᱨᱩ ᱢᱤᱫ ᱫᱤᱱ ᱦᱟᱹᱯᱤ ᱦᱟᱹᱯᱤ ᱛᱮ ᱵᱟᱲᱜᱮ ᱥᱮᱡ ᱮᱠᱞᱟ ᱡᱚᱱᱚᱜ ᱤᱫᱤ ᱠᱟᱛᱮᱭ ᱢᱮᱛᱟᱭ ᱠᱟᱱᱟ, "ᱢᱟᱱᱚᱛᱤᱭᱟᱹ ᱡᱚᱱᱚᱜ ᱜᱚᱢᱠᱮ ᱮᱨᱟ, ᱟᱢ ᱴᱷᱮᱱ ᱢᱤᱫᱴᱟᱝ ᱱᱮᱦᱚᱨ ᱢᱮᱱᱟᱜ ᱛᱤᱧᱟ᱾" ᱡᱚᱱᱚᱜ ᱦᱟᱦᱟᱲᱟᱜ ᱥᱟᱞᱟᱜ ᱱᱟᱱᱦᱟ ᱨᱟᱦᱟ ᱛᱮᱭ ᱞᱟᱹᱭ ᱠᱮᱫᱟ, "ᱱᱮᱦᱚᱨ? ᱪᱮᱫ ᱱᱮᱦᱚᱨ?" ᱜᱟᱜᱽᱨᱩᱭ ᱞᱟᱹᱭ ᱠᱮᱫᱟ, "ᱱᱮᱦᱚᱨ ᱥᱩᱢᱩᱝ ᱫᱚ ᱵᱟᱝ, ᱤᱧᱟᱹᱜ ᱟᱸᱥ ᱦᱚᱸ ᱠᱟᱱᱟ᱾ ᱟᱢ ᱱᱩᱱ ᱢᱟᱨᱟᱝ ᱜᱩᱱᱟᱱ ᱢᱟᱹᱱᱟᱱ ᱛᱤᱨᱞᱟᱹ ᱦᱩᱭ ᱠᱟᱛᱮ ᱟᱢ ᱫᱚ ᱠᱷᱟᱹᱞᱤ ᱢᱤᱫᱴᱟᱝ ᱦᱩᱰᱤᱧ ᱦᱩᱰᱤᱧ ᱜᱷᱟᱨᱚᱸᱡᱽ ᱨᱮᱱᱮᱢ ᱢᱟᱹᱞᱤᱠ ᱞᱟᱹᱜᱤᱫᱚᱜ ᱠᱟᱱᱟ᱾ ᱪᱮᱫᱟᱜ?" ᱡᱚᱱᱚᱜ ᱦᱤᱸᱫᱤᱡ ᱥᱟᱞᱟᱜ ᱠᱩᱠᱞᱤᱭ ᱫᱚᱦᱚ ᱠᱮᱫᱟ, "ᱟᱢ ᱫᱚ ᱪᱤᱠᱟᱹᱛᱮᱢ ᱵᱩᱡᱽ ᱠᱮᱫᱟ ᱤᱧ ᱫᱩᱧ ᱢᱟᱹᱞᱤᱠ ᱞᱟᱹᱜᱤᱫᱚᱜ ᱠᱟᱱᱟ? ᱟᱨ ᱤᱧ ᱫᱚ ᱟᱹᱰᱤ ᱜᱩᱱᱟᱱ ᱢᱟᱹᱱᱟᱱ ᱛᱤᱨᱞᱟᱹ ᱠᱟᱹᱱᱟᱹᱧ, ᱪᱤᱠᱟᱹᱛᱮᱢ ᱵᱩᱡᱽ ᱠᱮᱫᱟ?" "ᱵᱟᱰᱟᱭ ᱟᱠᱟᱫᱟᱹᱧ ᱢᱟᱱᱚᱛᱤᱭᱟᱹ ᱡᱚᱱᱚᱜ ᱜᱚᱢᱠᱮ ᱮᱨᱟ, ᱩᱱᱤ ᱞᱟᱯ ᱞᱟᱯᱟᱜ ᱦᱟᱴᱟᱜ ᱠᱟᱛᱷᱟ ᱫᱚ ᱟᱞᱚᱢ ᱟᱸᱡᱚᱢᱟ᱾ ᱠᱟᱹᱢᱤ ᱨᱮᱭᱟᱜ ᱰᱷᱮᱡ ᱵᱟᱹᱱᱩᱜ ᱛᱟᱭᱟ, ᱢᱟᱨᱟᱝ ᱢᱟᱨᱟᱝ ᱠᱟᱛᱷᱟ᱾ ᱟᱢ ᱡᱮ ᱛᱤᱱ ᱢᱟᱨᱟᱝ ᱛᱤᱨᱞᱟᱹ ᱠᱚ ᱨᱮᱱ ᱜᱚᱜᱚ ᱦᱚᱲ ᱠᱟᱱᱟᱢ, ᱦᱟᱴᱟᱜ ᱵᱟᱭ ᱵᱟᱲᱟᱭᱟ᱾ ᱟᱢ ᱫᱚ ᱠᱷᱟᱹᱞᱤ ᱥᱮᱛᱟᱜ ᱠᱷᱚᱱ ᱟᱹᱭᱩᱵ ᱦᱟᱹᱵᱤᱡ ᱚᱲᱟᱜ ᱫᱩᱣᱟᱹᱨ, ᱨᱟᱪᱟ, ᱯᱤᱸᱰᱟᱹ, ᱠᱩᱞᱦᱤ, ᱦᱚᱨ ᱯᱷᱟᱨᱪᱟ ᱯᱷᱟᱨᱪᱤ ᱜᱮᱢ ᱫᱤᱥᱟᱹᱭᱮᱫᱟ᱾ ᱚᱱᱟ ᱵᱮᱜᱚᱨ ᱟᱨᱦᱚᱸ ᱛᱤᱱ ᱢᱟᱨᱟᱝ ᱞᱟᱹᱴᱷᱩ ᱢᱟᱹᱱᱟᱱ ᱛᱤᱨᱞᱟᱹ ᱠᱟᱱᱟᱢ, ᱛᱤᱱᱟᱹᱜ ᱜᱩᱱ ᱫᱟᱲᱮ ᱢᱮᱱᱟᱜ ᱛᱟᱢᱟ, ᱟᱢ ᱜᱮ ᱵᱟᱢ ᱵᱟᱲᱟᱭᱟ᱾" ᱜᱟᱜᱽᱨᱩ ᱫᱚ ᱟᱹᱰᱤ ᱥᱟᱨᱦᱟᱣ ᱛᱩᱞᱩᱡ ᱮ ᱞᱟᱹᱭ ᱠᱮᱫᱟ᱾ ᱡᱚᱱᱚᱜ ᱟᱹᱰᱤ ᱩᱥᱟᱹᱨᱟ ᱠᱷᱚᱱᱟ ᱠᱷᱚᱱᱟᱭ ᱞᱟᱹᱭ ᱠᱮᱫᱟ, "ᱪᱮᱫ ᱜᱩᱱ? ᱪᱮᱫ ᱜᱩᱱ ᱫᱟᱲᱮ ᱢᱮᱱᱟᱜ ᱛᱤᱧᱟ? ᱟᱢ ᱫᱚ ᱠᱷᱟᱹᱞᱤ ᱚᱲᱟᱜ ᱫᱩᱣᱟᱹᱨ ᱯᱷᱟᱨᱪᱟ ᱠᱟᱹᱢᱤ ᱨᱮᱜᱮᱢ ᱛᱟᱦᱮᱱᱟ᱾ ᱢᱮᱱᱠᱷᱟᱱ ᱫᱤᱥᱟᱹᱭ ᱢᱮᱥᱮ, ᱡᱚᱠᱷᱚᱱ ᱰᱟᱹᱱ, ᱵᱷᱩᱛ, ᱡᱩᱜᱤᱱ ᱠᱚ ᱞᱟᱜᱟᱣ ᱞᱮᱱᱠᱷᱟᱱ ᱚᱡᱷᱟ ᱥᱚᱠᱷᱟ ᱫᱚ ᱟᱢ ᱟᱛᱮ ᱜᱮᱠᱚ ᱡᱷᱟᱲ ᱞᱟᱜᱟ ᱠᱚᱣᱟ᱾ ᱡᱟᱦᱟᱸ ᱛᱤᱱ ᱢᱟᱨᱟᱝ ᱜᱮ ᱡᱚᱫᱷᱮ ᱵᱚᱸᱜᱟᱭ ᱦᱩᱭᱩᱜ, ᱟᱢᱟᱜ ᱡᱷᱟᱲ ᱡᱚᱴᱮᱫ ᱛᱮᱜᱮ ᱨᱤᱴᱟᱹᱝ ᱯᱟᱴ ᱠᱚ ᱫᱟᱹᱲᱟ᱾ ᱟᱢᱟᱜ ᱛᱤᱱᱟᱹᱜ ᱫᱟᱲᱮ, ᱛᱤᱱᱟᱹᱜ ᱜᱩᱱ, ᱟᱢ ᱜᱮ ᱵᱟᱢ ᱵᱟᱲᱟᱭᱟ᱾" ᱡᱚᱱᱚᱜ ᱟᱹᱰᱤ ᱨᱟᱹᱥᱠᱟᱹ ᱜᱚᱨᱚᱵ ᱥᱟᱞᱟᱜ ᱮ ᱞᱟᱹᱭ ᱠᱮᱫᱟ, "ᱥᱟᱹᱨᱤ ᱜᱮᱛᱚ? ᱱᱚᱣᱟ ᱫᱟᱲᱮ ᱫᱚ ᱟᱯᱮ ᱢᱟᱹᱱᱢᱤᱭᱟᱜ ᱦᱚᱸ ᱵᱟᱹᱱᱩᱜᱼᱟ᱾" ᱠᱟᱛᱷᱟ ᱠᱟᱹᱢᱤ ᱨᱮ ᱞᱟᱜᱟᱣ ᱟᱠᱟᱱᱟ᱾ ᱜᱟᱜᱽᱨᱩᱭ ᱞᱟᱹᱭ ᱠᱮᱫᱟ, "ᱵᱟᱝ, ᱵᱟᱹᱱᱩᱜ ᱛᱟᱞᱮᱭᱟ᱾ ᱚᱱᱟ ᱛᱮᱜᱮ ᱛᱚᱧ ᱞᱟᱹᱭ ᱮᱫᱟ, ᱟᱢ ᱫᱚ ᱢᱤᱫᱴᱟᱝ ᱜᱷᱟᱨᱚᱸᱡᱽ ᱨᱮᱱ ᱢᱟᱹᱞᱤᱠ ᱫᱚ ᱪᱮᱫᱟᱜ ᱮᱢ ᱦᱩᱭᱩᱜᱼᱟ? ᱟᱢ ᱛᱚ ᱱᱚᱣᱟ ᱟᱛᱳ ᱨᱮᱱ ᱜᱮ ᱢᱟᱹᱞᱤᱠᱮᱢ ᱦᱩᱭ ᱫᱟᱲᱮᱭᱟᱜᱼᱟ᱾ ᱢᱮᱱᱮᱛ, ᱟᱛᱳ ᱢᱟᱹᱡᱷᱤᱢ ᱦᱩᱭᱩᱜᱼᱟ᱾" "ᱟᱛᱳ ᱢᱟᱹᱡᱷᱤᱧ ᱦᱩᱭᱩᱜᱼᱟ? ᱢᱮᱱᱠᱷᱟᱱ ᱪᱤᱠᱟᱹᱛᱮ?" ᱡᱚᱱᱚᱜ ᱫᱚ ᱩᱛᱤ ᱥᱩᱛᱤ ᱠᱩᱠᱞᱤᱭ ᱫᱚᱦᱚ ᱠᱮᱫᱟ᱾ "ᱟᱨᱮ ᱵᱟᱵᱟ, ᱤᱧ ᱫᱚ ᱫᱤᱥᱚᱢ ᱫᱚᱨᱵᱟᱨᱤᱧ ᱞᱟᱹᱭᱟ, ᱱᱚᱣᱟ ᱟᱛᱳ ᱨᱮ ᱱᱩᱱ ᱢᱟᱨᱟᱝ ᱜᱩᱱᱟᱱ ᱫᱟᱲᱮᱭᱟᱱ ᱢᱮᱱᱟᱭᱟ, ᱱᱩᱭ ᱢᱟᱱᱚᱛᱤᱭᱟᱹ ᱡᱚᱱᱚᱜ ᱜᱚᱢᱠᱮ ᱮᱨᱟ ᱜᱮᱵᱚᱱ ᱟᱛᱳ ᱢᱟᱹᱡᱷᱤᱭᱮᱭᱟ᱾" ᱡᱚᱱᱚᱜ ᱟᱜ ᱟᱨᱦᱚᱸ ᱟᱸᱥ ᱨᱮᱭᱟᱜ ᱠᱩᱠᱞᱤ, "ᱤᱧᱤᱧ ᱟᱛᱳ ᱢᱟᱹᱡᱷᱤᱜᱼᱟ? ᱚᱠᱟ ᱫᱚᱨᱵᱟᱨ ᱨᱮᱢ ᱞᱟᱹᱭᱟ?" "ᱞᱚ ᱵᱤᱨ ᱫᱚᱨᱵᱟᱨ ᱨᱮ ᱜᱚᱢᱠᱮ ᱮᱨᱟ, ᱫᱤᱥᱚᱢ ᱫᱤᱥᱚᱢ ᱨᱮ ᱦᱚᱲ ᱠᱚ ᱛᱟᱦᱮᱱᱟ, ᱱᱚᱣᱟ ᱜᱮ ᱡᱚᱛᱚ ᱠᱷᱚᱱ ᱢᱟᱨᱟᱝ ᱦᱚᱲ ᱦᱚᱯᱚᱱᱟᱜ ᱫᱚᱨᱵᱟᱨ ᱠᱟᱱᱟ᱾ ᱱᱚᱰᱮᱱᱟᱜ ᱨᱟᱭ ᱫᱚ ᱡᱚᱛᱚ ᱜᱮ ᱵᱟᱛᱟᱣ ᱦᱩᱭᱩᱜ ᱛᱟᱠᱚᱣᱟ᱾" ᱡᱚᱱᱚᱜ ᱟᱜ ᱟᱨᱦᱚᱸ ᱦᱤᱸᱫᱤᱡ ᱟᱱᱟᱜ ᱠᱩᱠᱞᱤ, "ᱢᱮᱱᱠᱷᱟᱱ ᱤᱧ ᱢᱟ ᱛᱤᱨᱞᱟᱹ ᱦᱚᱯᱚᱱ, ᱪᱮᱫᱟᱜ ᱟᱛᱳ ᱢᱟᱹᱡᱷᱤ ᱞᱮᱠᱟ ᱛᱮᱠᱚ ᱵᱟᱛᱟᱣ ᱤᱧᱟ?" "ᱱᱮᱛᱟᱨ ᱢᱟ ᱡᱟᱦᱟᱸᱭ ᱛᱟᱦᱟᱸᱭ ᱜᱮᱠᱚ ᱢᱟᱹᱡᱷᱤ ᱯᱟᱨᱜᱟᱱᱟᱜ ᱠᱟᱱᱟ, ᱟᱢ ᱪᱮᱫᱟᱜ ᱵᱟᱢ ᱢᱟᱹᱡᱷᱤᱜᱼᱟ? ᱡᱟᱦᱟᱸᱭ ᱠᱚ ᱟᱛᱳ ᱚᱲᱟᱜ ᱨᱮᱭᱟᱜ ᱨᱟᱭᱨᱤᱛ ᱪᱮᱫ ᱦᱚᱸ ᱵᱟᱠᱚ ᱵᱟᱲᱟᱭᱟ, ᱟᱛᱳ ᱫᱤᱥᱚᱢ ᱨᱮᱦᱚᱸ ᱵᱟᱠᱚ ᱛᱟᱦᱮᱱᱟ, ᱩᱱᱠᱩ ᱵᱟᱡᱟᱨᱤᱭᱟᱹ, ᱰᱟᱠᱛᱟᱨ, ᱤᱧᱡᱤᱱᱤᱭᱟᱨ ᱠᱚ ᱢᱟᱹᱡᱷᱤ ᱯᱟᱨᱜᱟᱱᱟᱜ ᱠᱟᱱᱟ᱾ ᱟᱛᱳ ᱨᱮ ᱢᱤᱫᱴᱟᱝ ᱵᱷᱟᱸᱰᱟᱱ ᱵᱟᱝᱠᱷᱟᱱ ᱵᱟᱯᱞᱟ ᱠᱟᱹᱢᱤᱦᱚᱨᱟ ᱯᱟᱨᱚᱢ ᱥᱮ ᱪᱟᱪᱞᱟᱣ ᱨᱮᱭᱟᱜ ᱰᱷᱮᱡ ᱵᱟᱹᱱᱩᱜ ᱛᱟᱭᱟ, ᱩᱱᱤ ᱮᱠᱟᱞᱛᱮᱭ ᱯᱟᱨᱜᱟᱱᱟᱜ ᱠᱟᱱᱟ᱾ ᱟᱢ ᱛᱚ ᱟᱛᱳ ᱚᱲᱟᱜ ᱨᱮ ᱟᱞᱮ ᱥᱟᱶ ᱜᱮ ᱢᱮᱱᱟᱜ ᱢᱮᱭᱟ, ᱟᱹᱰᱤᱱᱟᱜ ᱜᱮᱢ ᱵᱟᱲᱟᱭᱟ᱾ ᱟᱢ ᱞᱮᱠᱟᱱ ᱫᱟᱲᱮᱭᱟᱱ ᱜᱩᱱᱟᱱ ᱛᱤᱨᱞᱟᱹ ᱫᱚ ᱪᱮᱫᱟᱜ ᱵᱟᱵᱟ ᱦᱚᱲ ᱦᱚᱸᱠᱚ ᱧᱟᱢᱚᱜᱼᱟ ᱥᱮ ᱵᱟᱝ?" "ᱛᱟᱦᱞᱮ ᱟᱢᱮᱢ ᱞᱟᱹᱭᱫᱟ ᱤᱧᱤᱧ ᱢᱟᱹᱡᱷᱤ ᱫᱟᱲᱮᱭᱟᱜᱼᱟ?" ᱟᱹᱰᱤ ᱟᱸᱥ ᱠᱟᱛᱮ ᱡᱚᱱᱚᱜ ᱮ ᱞᱟᱹᱭ ᱠᱮᱫᱟ᱾ "ᱦᱳᱭ ᱢᱟᱱᱚᱛᱤᱭᱟᱹ ᱡᱚᱱᱚᱜ ᱜᱚᱢᱠᱮ ᱮᱨᱟ, ᱟᱢ ᱛᱚ ᱟᱛᱳ ᱢᱟᱹᱡᱷᱤᱢ ᱦᱩᱭᱩᱜᱼᱟ, ᱪᱮᱫ ᱦᱤᱫᱤᱡ ᱜᱮ ᱵᱟᱹᱱᱩᱜᱼᱟ᱾" ᱜᱷᱟᱜᱽᱨᱩ ᱡᱚᱱᱚᱜ ᱵᱷᱚᱨᱥᱟᱭ ᱮᱢᱟᱫᱮᱭᱟ᱾ "ᱛᱚᱵᱮ ᱛᱤᱥ, ᱚᱠᱟᱨᱮ ᱞᱚ ᱵᱤᱨ ᱫᱚᱨᱵᱟᱨ ᱫᱚ ᱦᱩᱭᱩᱜᱼᱟ?" "ᱦᱳᱭ, ᱱᱚᱣᱟ ᱫᱚ ᱵᱚᱪᱷᱚᱨ ᱫᱤᱱ ᱨᱮ ᱢᱤᱫ ᱫᱷᱟᱣ ᱜᱮ ᱦᱩᱭᱩᱜᱼᱟ, ᱞᱚ ᱵᱤᱨ ᱥᱩᱛᱟᱹᱱ ᱴᱟᱺᱰᱤ ᱨᱮ᱾ ᱟᱞᱚᱢ ᱪᱤᱱᱛᱟᱹᱭᱟ, ᱱᱮ ᱛᱚ ᱟᱨ 10 ᱪᱟᱸᱫᱚ ᱠᱷᱟᱱ ᱜᱮ ᱞᱚ ᱵᱤᱨ ᱥᱩᱛᱟᱹᱱ ᱴᱟᱺᱰᱤ ᱦᱩᱭᱩᱜᱼᱟ᱾ ᱧᱮᱞ ᱧᱮᱞ ᱛᱮᱜᱮ ᱚᱱᱟ ᱥᱟᱹᱜᱩᱱ ᱫᱤᱱ ᱫᱚ ᱥᱮᱴᱮᱨᱚᱜᱼᱟ᱾" ᱜᱷᱟᱜᱽᱨᱩ ᱫᱚ ᱟᱹᱰᱤ ᱢᱚᱡᱽ ᱡᱚᱱᱚᱜ ᱮ ᱵᱩᱡᱷᱟᱹᱣ ᱠᱮᱫᱮᱭᱟ᱾ ᱡᱚᱱᱚᱜ ᱦᱚᱸ ᱟᱹᱰᱤ ᱨᱟᱹᱥᱠᱟᱹᱭ ᱵᱩᱡᱷᱟᱹᱣ ᱠᱮᱫᱟ᱾ ᱡᱚᱱᱚᱜ ᱫᱚ ᱟᱨᱦᱚᱸ ᱠᱚᱪᱟ ᱨᱮᱭ ᱫᱚᱦᱚ ᱠᱟᱫᱮᱭᱟ᱾ ᱡᱚᱱᱚᱜ ᱞᱮᱠᱟᱜᱮ ᱟᱨ ᱢᱤᱫ ᱫᱤᱱ ᱰᱷᱩᱞᱟᱹ ᱨᱮᱱ ᱦᱟᱴᱟᱜ ᱵᱷᱤᱛᱟᱹᱨ ᱚᱲᱟᱜ ᱥᱮᱫ ᱤᱫᱤ ᱠᱟᱛᱮ ᱮᱠᱞᱟᱭ ᱠᱷᱟᱭ ᱠᱷᱚᱭ ᱢᱮᱛᱟᱭ ᱠᱟᱱᱟ, "ᱤᱭᱟᱹ ᱢᱟᱱᱚᱛᱤᱭᱟᱹ ᱦᱟᱴᱟᱜ ᱜᱚᱢᱠᱮ ᱮᱨᱟ, ᱟᱢ ᱴᱷᱮᱱ ᱤᱧᱟᱹᱜ ᱢᱤᱫᱴᱟᱝ ᱱᱮᱦᱚᱨ ᱛᱟᱦᱮᱸ ᱠᱟᱱᱟ᱾" ᱦᱟᱴᱟᱜ ᱦᱟᱦᱟᱲᱟᱜ ᱠᱟᱛᱮᱭ ᱞᱟᱹᱭ ᱠᱮᱫᱟ, "ᱱᱮᱦᱚᱨ? ᱤᱧ ᱴᱷᱮᱱ ᱟᱨᱦᱚᱸ ᱪᱮᱫ ᱨᱮᱭᱟᱜ ᱱᱮᱦᱚᱨ?" ᱜᱷᱟᱜᱽᱨᱩᱭ ᱞᱟᱹᱭ ᱠᱮᱫᱟ, "ᱱᱮᱦᱚᱨ ᱥᱩᱢᱩᱝ ᱫᱚ ᱵᱟᱝ, ᱤᱧᱟᱹᱜ ᱟᱸᱥ ᱦᱚᱸ ᱠᱟᱱᱟ᱾ ᱟᱢ ᱱᱩᱱ ᱢᱟᱨᱟᱝ ᱜᱩᱱᱟᱱ ᱢᱟᱹᱱᱟᱱ ᱛᱤᱨᱞᱟᱹ ᱦᱩᱭ ᱠᱟᱛᱮ ᱟᱢ ᱫᱚ ᱠᱷᱟᱹᱞᱤ ᱢᱤᱫᱴᱟᱝ ᱦᱩᱰᱤᱧ ᱦᱩᱰᱤᱧ ᱜᱷᱟᱨᱚᱸᱡᱽ ᱨᱮᱱᱮᱢ ᱢᱟᱹᱞᱤᱠ ᱞᱟᱹᱜᱤᱫᱚᱜ ᱠᱟᱱᱟ᱾ ᱪᱮᱫᱟᱜ?" ᱦᱟᱴᱟᱜ ᱦᱤᱸᱫᱤᱡ ᱥᱟᱞᱟᱜ ᱠᱩᱠᱞᱤᱭ ᱫᱚᱦᱚ ᱠᱮᱫᱟ, "ᱟᱢ ᱫᱚ ᱪᱤᱠᱟᱹᱛᱮᱢ ᱵᱩᱡᱽ ᱠᱮᱫᱟ ᱤᱧ ᱫᱩᱧ ᱢᱟᱹᱞᱤᱠ ᱞᱟᱹᱜᱤᱫᱚᱜ ᱠᱟᱱᱟ? ᱟᱨ ᱤᱧ ᱫᱚ ᱜᱩᱱᱟᱱ ᱢᱟᱹᱱᱟᱱ ᱦᱚᱲ ᱠᱟᱹᱱᱟᱹᱧ, ᱪᱤᱠᱟᱹᱛᱮᱢ ᱵᱩᱡᱽ ᱠᱮᱫᱟ?" "ᱵᱟᱲᱟᱭ ᱠᱟᱹᱫᱟᱹᱧ ᱦᱟᱴᱟᱜ ᱜᱚᱢᱠᱮ ᱮᱨᱟ, ᱩᱱᱤ ᱚᱸᱡᱽᱨᱟ ᱡᱚᱱᱚᱣᱟᱜ ᱠᱟᱛᱷᱟ ᱟᱞᱚᱢ ᱟᱸᱡᱚᱢᱟ ᱥᱮ᱾ ᱩᱱᱤᱭᱟᱜ ᱪᱮᱫ ᱠᱟᱹᱢᱤ ᱨᱮᱭᱟᱜ ᱜᱮ ᱰᱷᱮᱡ ᱵᱟᱹᱱᱩᱜ ᱛᱟᱭᱟ᱾ ᱠᱷᱟᱹᱞᱤᱭᱟᱜ ᱩᱱᱤ ᱥᱟᱞᱟᱜ ᱮᱢ ᱠᱟᱹᱭᱡᱟᱹᱜ ᱠᱟᱱᱟ᱾ ᱟᱢ ᱫᱚ ᱛᱤᱱ ᱢᱟᱨᱟᱝ ᱧᱩᱛᱩᱢᱟᱱ ᱛᱤᱨᱞᱟᱹ ᱠᱟᱱᱟᱢ᱾ ᱟᱢ ᱫᱚ ᱥᱮᱛᱟᱜ ᱠᱷᱚᱱ ᱟᱹᱭᱩᱵ ᱦᱟᱹᱵᱤᱡ ᱟᱢᱟᱜ ᱠᱤᱪᱤᱞ ᱠᱩᱰᱩᱨ ᱜᱩᱢ ᱯᱷᱟᱨᱪᱟ ᱛᱮᱜᱮᱢ ᱛᱷᱟᱠᱟᱣ ᱮᱱᱟ᱾ ᱚᱱᱟ ᱵᱮᱜᱚᱨ ᱟᱢ ᱫᱚ ᱟᱹᱰᱤ ᱢᱟᱨᱟᱝ, ᱟᱹᱰᱤ ᱞᱟᱹᱴᱷᱩ ᱛᱤᱨᱞᱟᱹ ᱦᱚᱯᱚᱱ ᱠᱟᱱᱟᱢ᱾ ᱛᱤᱱᱟᱹᱜ ᱜᱩᱱ ᱫᱟᱲᱮ ᱢᱮᱱᱟᱜ ᱛᱟᱢᱟ᱾ ᱟᱛᱳ ᱡᱟᱠᱟᱛ ᱦᱚᱲ ᱞᱮ ᱜᱩᱱ ᱢᱟᱱᱟᱣ ᱢᱮᱭᱟ, ᱟᱢ ᱜᱮ ᱵᱟᱢ ᱫᱤᱥᱟᱹᱭᱮᱫᱟ᱾" ᱜᱟᱜᱽᱨᱩ ᱫᱚ ᱟᱹᱰᱤ ᱥᱟᱨᱦᱟᱣ ᱩᱥᱠᱟᱹᱣ ᱠᱟᱛᱮᱭ ᱞᱟᱹᱭ ᱠᱮᱫᱟ᱾ ᱦᱟᱴᱟᱜ ᱟᱹᱰᱤ ᱩᱥᱟᱹᱨᱟ ᱢᱚᱴᱟ ᱢᱚᱴᱟ ᱨᱟᱦᱟ ᱛᱮᱭ ᱞᱟᱹᱭ ᱠᱮᱫᱟ, "ᱪᱮᱫ ᱜᱩᱱ? ᱪᱤᱠᱟᱹ ᱛᱮᱯᱮ ᱜᱩᱱ ᱢᱟᱱᱟᱣᱤᱧ ᱠᱟᱱᱟ? ᱟᱢ ᱫᱚ ᱠᱷᱟᱹᱞᱤ ᱠᱤᱪᱤᱞ ᱠᱩᱰᱩᱨ ᱜᱩᱢ ᱯᱷᱟᱨᱪᱟ ᱠᱟᱹᱢᱤ ᱜᱮᱢ ᱫᱤᱥᱟᱹᱭᱮᱫ ᱛᱟᱢᱟ᱾ ᱢᱮᱱᱠᱷᱟᱱ ᱫᱤᱥᱟᱹᱭ ᱢᱮᱥᱮ, ᱤᱧ ᱜᱮ ᱵᱟᱦᱟ ᱥᱚᱨᱦᱟᱭ ᱨᱮ ᱵᱚᱸᱜᱟ ᱥᱟᱢᱟᱱ ᱠᱚ ᱥᱟᱡᱟᱣ ᱠᱟᱛᱮ ᱦᱮᱨᱢᱮᱫ ᱠᱟᱛᱮ ᱛᱟᱞᱟ ᱚᱲᱟᱜ ᱨᱤᱧ ᱫᱚᱦᱚ ᱟᱠᱟᱫ ᱢᱮᱭᱟ᱾ ᱛᱤᱱᱟᱹᱜ ᱱᱤᱭᱚᱢ ᱫᱷᱚᱨᱚᱢ ᱛᱩᱯᱩ ᱯᱷᱟᱨᱪᱟ ᱠᱟᱛᱮᱧ ᱦᱮᱨᱢᱮᱫ ᱟᱠᱟᱫ ᱢᱮᱭᱟ᱾ ᱟᱢᱟᱜ ᱛᱤᱱᱟᱹᱜ ᱜᱩᱱ, ᱛᱤᱱᱟᱹᱜ ᱞᱮ ᱢᱟᱱᱚᱛᱟᱢᱟ, ᱟᱢ ᱜᱮ ᱵᱟᱢ ᱵᱟᱰᱟᱭᱟ᱾" ᱦᱟᱴᱟᱜ ᱟᱹᱰᱤ ᱨᱟᱹᱥᱠᱟᱹ ᱜᱚᱨᱚᱵ ᱥᱟᱞᱟᱜ ᱮ ᱞᱟᱹᱭ ᱠᱮᱫᱟ, "ᱥᱟᱹᱨᱤ ᱜᱮᱛᱚ, ᱤᱧ ᱛᱚ ᱱᱚᱣᱟ ᱠᱚᱧ ᱦᱤᱲᱤᱧ ᱟᱠᱟᱫᱟ᱾" ᱜᱟᱜᱽᱨᱩ ᱟᱨᱦᱚᱸᱭ ᱫᱤᱥᱟᱹ ᱟᱫᱮᱭᱟ, "ᱤᱱᱟᱹ ᱥᱩᱢᱩᱝ ᱫᱚ ᱵᱟᱝ ᱢᱟᱱᱚᱛᱤᱭᱟᱹ ᱦᱟᱴᱟᱜ ᱜᱚᱢᱠᱮ ᱮᱨᱟ, ᱜᱚᱴ ᱥᱤᱢ, ᱢᱟᱜᱽ ᱥᱤᱢ, ᱥᱚᱨᱦᱟᱭ, ᱵᱟᱦᱟᱨᱮ ᱟᱛᱳ ᱨᱮᱱ ᱱᱟᱭᱠᱮ ᱵᱟᱵᱟ ᱡᱟᱦᱮᱨ ᱨᱮᱭ ᱦᱮᱨᱢᱮᱫ ᱤᱫᱤ ᱢᱮᱭᱟ᱾ ᱵᱚᱸᱜᱟ ᱵᱩᱨᱩᱣᱟᱜ ᱡᱚᱢᱟᱜ ᱧᱩᱣᱟᱜ ᱥᱮ ᱯᱟᱹᱨᱪᱷᱟᱹᱣ ᱥᱟᱢᱟᱱ ᱠᱚ ᱟᱢᱟᱜ ᱪᱮᱛᱟᱱ ᱛᱮ ᱪᱟᱞᱟᱜᱼᱟ᱾ ᱛᱤᱱᱟᱹᱜ ᱢᱟᱹᱱ ᱞᱮ ᱮᱢ ᱟᱠᱟᱫ ᱢᱮᱭᱟ᱾ ᱚᱱᱟ ᱛᱮᱜᱮ ᱛᱚᱧ ᱞᱟᱹᱭ ᱮᱫᱟ, ᱟᱢ ᱫᱚ ᱢᱤᱫᱴᱟᱝ ᱜᱷᱟᱨᱚᱸᱡᱽ ᱨᱮᱱ ᱢᱟᱹᱞᱤᱠ ᱫᱚ ᱪᱮᱫᱟᱜ ᱮᱢ ᱦᱩᱭᱩᱜᱼᱟ? ᱟᱢ ᱛᱚ ᱱᱚᱣᱟ ᱫᱤᱥᱚᱢ ᱨᱮᱱ ᱢᱟᱹᱞᱤᱠ ᱮᱢ ᱦᱩᱭ ᱫᱟᱲᱮᱭᱟᱜᱼᱟ᱾ ᱢᱮᱱᱫᱚ ᱫᱤᱥᱚᱢ ᱨᱮᱱ ᱢᱩᱞᱩᱠ ᱨᱮᱱ ᱯᱟᱨᱜᱟᱱᱟᱢ ᱦᱩᱭ ᱫᱟᱲᱮᱭᱟᱜᱼᱟ᱾" "ᱱᱚᱣᱟ ᱫᱤᱥᱚᱢ ᱨᱮᱱ ᱢᱩᱞᱩᱠ ᱨᱮᱱ ᱯᱟᱨᱜᱟᱱᱟᱧ ᱦᱩᱭ ᱫᱟᱲᱮᱭᱟᱜᱼᱟ? ᱢᱮᱱᱠᱷᱟᱱ ᱪᱤᱠᱟᱹᱛᱮ?" ᱦᱟᱴᱟᱜ ᱟᱹᱰᱤ ᱩᱛᱤ ᱥᱩᱛᱤ ᱠᱩᱠᱞᱤᱭ ᱫᱚᱦᱚ ᱠᱮᱫᱟ᱾ "ᱤᱧ ᱫᱚ ᱫᱤᱥᱚᱢ ᱫᱚᱨᱵᱟᱨ ᱨᱤᱧ ᱞᱟᱹᱭᱟ, ᱱᱚᱣᱟ ᱟᱛᱳ ᱨᱮ ᱱᱩᱱ ᱢᱟᱨᱟᱝ ᱜᱩᱱᱟᱱ ᱢᱟᱹᱱᱟᱱ ᱛᱤᱨᱞᱟᱹ ᱛᱟᱦᱮᱱ ᱛᱮ ᱢᱩᱞᱩᱠ ᱯᱟᱨᱜᱟᱱᱟ ᱫᱚ ᱢᱟᱱᱚᱛᱤᱭᱟᱹ ᱦᱟᱴᱟᱜ ᱜᱮᱵᱚᱱ ᱫᱚᱦᱚᱭᱮᱭᱟ᱾ ᱱᱩᱱᱟᱹᱜ ᱢᱚᱡᱽ ᱠᱤᱪᱤᱞ ᱠᱩᱰᱩᱨ ᱛᱩᱞᱟᱹ ᱡᱚᱠᱷᱟ ᱫᱟᱲᱮᱭᱟᱱ ᱦᱚᱲ ᱫᱚ ᱵᱟᱹᱱᱩᱜ ᱠᱚᱣᱟ᱾ ᱛᱤᱨᱞᱟᱹᱢ ᱦᱩᱭ ᱟᱠᱟᱱᱟ ᱫᱚ ᱪᱤᱠᱟᱹᱜ ᱠᱟᱱᱟ? ᱟᱹᱰᱤ ᱠᱚᱣᱟᱜ ᱜᱮ ᱟᱢ ᱞᱮᱠᱟ ᱵᱤᱪᱟᱹᱨ ᱟᱪᱟᱨ ᱠᱟᱛᱮ ᱵᱟᱪᱷᱟᱣ ᱫᱟᱲᱮ ᱦᱚᱸ ᱵᱟᱹᱱᱩᱜ ᱛᱟᱠᱚᱣᱟ᱾ ᱟᱢ ᱫᱚ ᱟᱹᱰᱤ ᱟᱹᱰᱤ ᱵᱟᱰᱟᱭᱟᱱ ᱟᱨ ᱦᱤᱛᱟᱹᱣᱟᱱ ᱛᱤᱨᱞᱟᱹ ᱠᱟᱱᱟᱢ᱾ ᱟᱞᱮ ᱦᱚᱸ ᱡᱚᱛᱚ ᱜᱮᱞᱮ ᱜᱩᱱ ᱢᱟᱱᱟᱣ ᱵᱟᱛᱟᱣ ᱢᱮᱭᱟ᱾ ᱟᱢ ᱜᱮ ᱩᱱᱠᱩ ᱠᱷᱚᱱ ᱰᱷᱮᱨ ᱡᱳᱜᱽᱜᱚᱣᱟᱱᱟᱜ ᱞᱮ ᱢᱚᱱᱮ ᱢᱮᱭᱟ᱾" ᱦᱟᱴᱟᱜ ᱟᱹᱰᱤ ᱟᱸᱥ ᱠᱟᱛᱮ ᱠᱩᱠᱞᱤᱭ ᱫᱚᱦᱚ ᱠᱮᱫᱟ, "ᱤᱧ ᱢᱩᱞᱩᱠ ᱨᱮᱱ ᱯᱟᱨᱜᱟᱱᱟᱧ ᱦᱩᱭ ᱫᱟᱲᱮᱭᱟᱜᱼᱟ? ᱚᱠᱟ ᱫᱚᱨᱵᱟᱨ ᱨᱮᱢ ᱞᱟᱹᱭᱟ?" "ᱞᱚ-ᱵᱤᱨ ᱫᱚᱨᱵᱟᱨ ᱨᱮ ᱜᱚᱢᱠᱮ ᱮᱨᱟ, ᱫᱤᱥᱚᱢ ᱫᱤᱥᱚᱢ ᱨᱮ ᱢᱟᱹᱡᱷᱤ ᱢᱟᱯᱟᱡᱤ, ᱜᱩᱱᱤ ᱜᱩᱨᱤᱵ, ᱥᱮᱸᱫᱽᱨᱟ ᱥᱤᱠᱟᱹᱨᱤᱭᱟᱹ ᱠᱚ ᱛᱟᱦᱮᱱᱟ᱾ ᱱᱚᱣᱟ ᱜᱮ ᱡᱚᱛᱚ ᱠᱷᱚᱱ ᱢᱟᱨᱟᱝ ᱦᱚᱲ ᱦᱚᱯᱚᱱᱟᱜ ᱫᱚᱨᱵᱟᱨ ᱠᱟᱱᱟ᱾ ᱱᱚᱰᱮᱱᱟᱜ ᱨᱟᱭ ᱡᱚᱛᱚ ᱦᱚᱲ ᱜᱮ ᱵᱟᱛᱟᱣ ᱛᱮᱜᱮ ᱦᱩᱭᱩᱜ ᱛᱟᱠᱚᱣᱟ᱾" ᱦᱟᱴᱟᱜ ᱮᱱᱦᱚᱸ ᱦᱤᱸᱫᱤᱡ ᱟᱱᱟᱜ ᱠᱩᱠᱞᱤᱭ ᱫᱚᱦᱚ ᱠᱮᱫᱟ, "ᱢᱮᱱᱠᱷᱟᱱ ᱤᱧ ᱠᱩᱲᱤ ᱦᱚᱯᱚᱱ ᱫᱚ ᱪᱮᱫᱟᱜ ᱠᱚ ᱵᱟᱛᱟᱣ ᱤᱧᱟ?" "ᱪᱮᱫᱟᱜ ᱵᱟᱠᱚ ᱵᱟᱛᱟᱣ ᱢᱮᱭᱟ? ᱱᱟᱦᱟᱜ ᱨᱮᱱ ᱠᱩᱲᱤ ᱠᱚᱲᱟ ᱥᱚᱢᱟᱱ ᱦᱚᱠ ᱟᱹᱭᱫᱟᱹᱨ᱾ ᱠᱚᱲᱟ ᱡᱟᱦᱟᱸ ᱠᱚ ᱠᱟᱹᱢᱤ ᱫᱟᱲᱮᱭᱟᱜ, ᱠᱩᱲᱤ ᱦᱚᱸᱠᱚ ᱠᱟᱹᱢᱤ ᱫᱟᱲᱮᱭᱟᱜᱼᱟ᱾ ᱟᱢ ᱞᱮᱠᱟᱱ ᱢᱟᱹᱱᱟᱱ ᱜᱩᱱᱟᱱ ᱛᱤᱨᱞᱟᱹ ᱪᱮᱫᱟᱜ ᱠᱚᱲᱟ ᱦᱚᱸ ᱵᱟᱹᱱᱩᱜ ᱠᱚᱣᱟ᱾ ᱱᱮᱛᱟᱨ ᱢᱟ ᱫᱤᱥᱚᱢ ᱫᱤᱥᱚᱢ ᱢᱟᱹᱡᱷᱤ ᱢᱟᱰᱣᱟ ᱥᱮ ᱢᱟᱹᱡᱷᱤ ᱯᱟᱨᱜᱟᱱᱟ ᱢᱟᱦᱟᱞ ᱵᱮᱱᱟᱣ ᱠᱟᱛᱮ ᱢᱟᱹᱡᱷᱤ ᱯᱟᱨᱜᱟᱱᱟ ᱨᱮᱭᱟᱜ ᱦᱤᱲᱤᱠ ᱯᱟᱲᱟᱣ ᱟᱠᱟᱱᱟ᱾ ᱟᱹᱰᱤ ᱥᱚᱨᱯᱟᱛᱮ ᱢᱟᱹᱱ ᱠᱚ ᱠᱷᱚᱡᱚᱜ ᱠᱟᱱᱟ᱾ ᱱᱟᱦᱟᱜ ᱨᱮᱱ ᱥᱤᱠᱠᱷᱤᱛᱚ ᱰᱚᱠᱴᱚᱨ, ᱤᱧᱡᱤᱱᱤᱭᱟᱨ, ᱚᱯᱷᱤᱥᱟᱨ, ᱥᱩᱥᱟᱹᱨᱤᱭᱟᱹ, ᱡᱟᱦᱟᱸᱭ ᱫᱚ ᱟᱛᱳ ᱚᱲᱟᱜ ᱨᱮ ᱵᱟᱠᱚ ᱛᱟᱦᱮᱸ ᱞᱮᱱᱟ, ᱵᱤᱦᱟᱹ ᱵᱟᱯᱞᱟ, ᱪᱷᱟᱹᱴᱭᱟᱹᱨ, ᱵᱷᱟᱸᱰᱟᱱ, ᱜᱚᱡ ᱜᱩᱨ ᱨᱮ ᱵᱟᱠᱚ ᱥᱩᱨ ᱞᱮᱱᱟ, ᱡᱟᱦᱟᱸᱭ ᱠᱚ ᱢᱟᱹᱡᱷᱤ ᱢᱟᱯᱟᱡᱤ ᱠᱚ ᱥᱟᱶ ᱫᱩᱲᱩᱵ ᱯᱟᱱᱛᱮ ᱠᱟᱛᱮ ᱨᱟᱭᱨᱤᱛ ᱨᱮᱭᱟᱜ ᱜᱟᱞᱢᱟᱨᱟᱣ ᱵᱟᱠᱚ ᱥᱮᱬᱟ ᱞᱮᱫᱟ, ᱩᱱᱠᱩ ᱜᱮ ᱠᱚ ᱫᱮᱥ ᱢᱟᱹᱡᱷᱤ ᱯᱟᱨᱜᱟᱱᱟ ᱞᱟᱹᱜᱤᱫᱚᱜ ᱠᱟᱱᱟ᱾ ᱟᱢ ᱫᱚ ᱩᱱᱠᱩ ᱠᱷᱚᱱ ᱟᱹᱰᱤ ᱟᱹᱰᱤ ᱢᱟᱹᱱ ᱢᱟᱱᱚᱛ ᱦᱚᱸ ᱢᱮᱱᱟᱜ ᱛᱟᱢᱟ, ᱟᱨ ᱠᱤᱪᱤᱞ ᱠᱩᱰᱩᱨ ᱛᱩᱞᱟᱹ ᱡᱚᱠᱷᱟ ᱨᱮᱭᱟᱜ ᱫᱟᱲᱮ ᱦᱚᱸ ᱢᱮᱱᱟᱜ ᱛᱟᱢᱟ᱾ ᱟᱢ ᱫᱚ ᱟᱛᱳ ᱚᱲᱟᱜ ᱨᱮ ᱟᱞᱮ ᱥᱟᱶ ᱜᱮ ᱢᱮᱱᱟᱜ ᱢᱮᱭᱟ᱾ ᱟᱢ ᱫᱚ ᱟᱹᱰᱤᱱᱟᱜ ᱜᱮᱢ ᱵᱟᱲᱟᱭᱟ᱾ ᱛᱟᱦᱞᱮ ᱟᱢᱮᱢ ᱞᱟᱹᱭ ᱮᱫᱟ ᱤᱧ ᱯᱟᱨᱜᱟᱱᱟᱧ ᱦᱩᱭ ᱫᱟᱲᱮᱭᱟᱜᱼᱟ? ᱟᱹᱰᱤ ᱟᱸᱥ ᱠᱟᱛᱮ ᱦᱟᱴᱟᱜ ᱮ ᱞᱟᱹᱭ ᱠᱮᱫᱟ, "ᱦᱳᱭ ᱢᱟᱱᱚᱛᱤᱭᱟᱹ ᱦᱟᱴᱟᱜ ᱜᱚᱢᱠᱮ ᱮᱨᱟ, ᱟᱢ ᱫᱚ ᱢᱩᱞᱩᱠ ᱨᱮᱱ ᱯᱟᱨᱜᱟᱱᱟᱢ ᱦᱩᱭᱩᱜᱼᱟ, ᱱᱚᱣᱟ ᱨᱮ ᱡᱟᱦᱟᱱ ᱦᱟᱦᱟᱲᱟᱜ ᱜᱮ ᱵᱟᱹᱱᱩᱜᱼᱟ᱾ ᱟᱢ ᱫᱚ ᱯᱟᱨᱜᱟᱱᱟ ᱜᱮ᱾" ᱜᱟᱜᱽᱨᱩ ᱦᱟᱴᱟᱜ ᱵᱷᱚᱨᱥᱟᱭ ᱮᱢᱟᱫᱮᱭᱟᱭ᱾ "ᱛᱚᱵᱮ ᱛᱤᱥ? ᱚᱠᱟᱨᱮ ᱞᱚ ᱵᱤᱨ ᱫᱚᱨᱵᱟᱨ ᱫᱚ ᱦᱩᱭᱩᱜᱼᱟ?" "ᱞᱚ ᱵᱤᱨ ᱥᱩᱛᱟᱹᱱ ᱴᱟᱺᱰᱤ ᱫᱚᱨᱵᱟᱨ ᱫᱚ ᱵᱚᱪᱷᱚᱨ ᱫᱤᱱ ᱨᱮ ᱢᱤᱫ ᱫᱷᱟᱣ ᱜᱮ ᱦᱩᱭᱩᱜᱼᱟ᱾ ᱵᱷᱟᱹᱵᱤᱛᱚᱜ ᱨᱮᱭᱟᱜ ᱵᱟᱹᱱᱩᱜᱼᱟ᱾ ᱱᱮᱛᱚᱜ ᱜᱮᱞ ᱪᱟᱸᱫᱚ ᱠᱷᱟᱱ ᱜᱮ ᱞᱚ ᱵᱤᱨ ᱥᱩᱛᱟᱹᱱ ᱴᱟᱺᱰᱤ ᱦᱩᱭᱩᱜᱼᱟ᱾ ᱧᱮᱞ ᱧᱮᱞ ᱛᱮᱜᱮ ᱚᱱᱟ ᱥᱟᱹᱜᱩᱱ ᱫᱤᱱ ᱫᱚ ᱥᱮᱴᱮᱨᱚᱜᱼᱟ᱾ ᱟᱨ ᱟᱢ ᱜᱮᱞᱮ ᱯᱟᱨᱜᱟᱱᱟ ᱢᱮᱭᱟ᱾" ᱜᱟᱜᱽᱨᱩ ᱫᱚ ᱮᱠᱞᱟ ᱮᱠᱞᱟ ᱡᱚᱱᱚᱜ ᱦᱟᱴᱟᱜ ᱵᱟᱱᱟᱨ ᱜᱮ ᱟᱹᱰᱤ ᱢᱚᱡᱮ ᱵᱩᱡᱷᱟᱹᱣ ᱠᱮᱫ ᱠᱤᱱᱟ᱾ ᱟᱹᱰᱤ ᱟᱸᱥ ᱟᱛᱮ ᱡᱚᱱᱚᱜ ᱟᱨ ᱦᱟᱴᱟᱜ ᱢᱮᱱᱟᱜ ᱠᱤᱱᱟ᱾ ᱫᱤᱱ, ᱦᱟᱯᱛᱟ, ᱪᱟᱸᱫᱚ ᱯᱟᱨᱚᱢ ᱪᱟᱞᱟᱜ ᱠᱟᱱᱟ᱾ ᱜᱟᱜᱽᱨᱩ ᱥᱟᱶ ᱧᱟᱯᱟᱢ ᱞᱮᱱᱠᱷᱟᱱ ᱜᱮ ᱵᱟᱲᱟᱭ ᱠᱷᱚᱡᱚᱜ ᱟᱹᱠᱤᱱ ᱛᱤᱥ ᱫᱚ ᱢᱟᱹᱡᱷᱤ ᱥᱮ ᱯᱟᱨᱜᱟᱱᱟ ᱠᱤᱱ ᱵᱮᱱᱟᱜ ᱠᱟᱱᱟ᱾ ᱜᱟᱜᱽᱨᱩ ᱦᱚᱸ ᱨᱟᱣᱟᱞ ᱜᱮᱭ ᱛᱮᱞᱟ ᱟᱹᱠᱤᱱᱟ, "ᱱᱚᱜᱼᱚᱭ ᱛᱚ ᱫᱤᱱ ᱫᱚ ᱥᱮᱴᱮᱨ ᱦᱤᱡᱩᱜ ᱠᱟᱱᱟ᱾" ᱢᱮᱱᱠᱷᱟᱱ ᱫᱤᱱ ᱫᱤᱱ ᱛᱮ ᱡᱚᱱᱚᱜ ᱥᱮ ᱦᱟᱴᱟᱜ ᱯᱟᱹᱦᱤᱞ ᱞᱮᱠᱟ ᱰᱟᱸᱴᱢᱚᱴ ᱠᱮᱴᱮᱡ ᱫᱚ ᱵᱟᱹᱱᱩᱜ ᱠᱤᱱᱟ᱾ ᱡᱚᱱᱚᱜ ᱫᱚ ᱦᱮᱲ ᱦᱮᱲ ᱛᱮᱭ ᱴᱷᱩᱴᱠᱤ ᱡᱚᱱᱚᱜ ᱮᱱᱟ ᱟᱨ ᱦᱟᱴᱟᱜ ᱫᱚᱭ ᱫᱷᱟᱫᱽᱨᱟ ᱤᱫᱤᱭᱮᱱᱟ᱾ ᱱᱮᱛᱟᱨ ᱫᱚ ᱯᱟᱹᱦᱤᱞ ᱞᱮᱠᱟ ᱡᱚᱱᱚᱜ ᱛᱮ ᱵᱟᱝ ᱠᱚ ᱡᱚᱜ ᱮᱫᱟ ᱟᱨ ᱦᱟᱴᱟᱜ ᱛᱮᱦᱚᱸ ᱵᱟᱠᱚ ᱜᱩᱢ ᱮᱫᱟ᱾ ᱱᱮᱛᱟᱨ ᱵᱚᱨᱚᱝ ᱫᱷᱟᱫᱽᱨᱟ ᱦᱟᱴᱟᱜ ᱛᱮ ᱛᱚᱨᱚᱡ ᱠᱚ ᱜᱤᱰᱤᱭᱮᱫᱟ᱾ ᱢᱤᱫ ᱫᱤᱱ ᱫᱚ ᱴᱷᱩᱴᱠᱤ ᱡᱚᱱᱚᱜ ᱫᱚ ᱵᱮᱸᱜᱟᱲ ᱵᱟᱲᱜᱮ ᱨᱮ ᱦᱮᱸᱫᱮ ᱴᱩᱠᱩᱡ ᱥᱟᱶ ᱛᱚᱞ ᱠᱟᱛᱮ ᱠᱚ ᱟᱠᱟ ᱠᱟᱫᱮᱭᱟ᱾ ᱦᱚᱲᱟᱜ ᱢᱮᱫ ᱡᱮᱢᱚᱱ ᱴᱷᱩᱴᱠᱤ ᱡᱚᱱᱚᱜ ᱨᱮᱜᱮ ᱰᱷᱟᱸᱜᱚᱜ ᱢᱟ᱾ ᱱᱚᱛᱮ ᱫᱷᱟᱫᱽᱨᱟ ᱦᱟᱴᱟᱜ ᱛᱮ ᱫᱤᱱᱟᱹᱢ ᱥᱮᱛᱟᱜ ᱨᱮ ᱵᱮᱸᱜᱟᱲ ᱵᱟᱲᱜᱮ ᱨᱮ ᱛᱚᱨᱚᱡ ᱠᱚ ᱜᱤᱰᱤᱭᱟ᱾ ᱚᱲᱟᱜ ᱵᱟᱦᱮᱨ ᱵᱮᱸᱜᱟᱲ ᱵᱟᱲᱜᱮ ᱨᱮ ᱴᱷᱩᱴᱠᱤ ᱡᱚᱱᱚᱜ ᱴᱷᱟᱶ ᱦᱩᱭᱮᱱ ᱛᱟᱭᱟ ᱟᱨ ᱫᱷᱟᱫᱽᱨᱟ ᱦᱟᱴᱟᱜ ᱴᱷᱟᱶ ᱫᱚ ᱦᱩᱭᱮᱱᱟ ᱜᱩᱨᱤᱡ ᱢᱟᱫᱮ ᱨᱮ᱾ ᱠᱷᱟᱹᱯᱟᱹᱨᱤ ᱵᱤᱵᱟᱹᱫ ᱟᱠᱟᱱ ᱡᱚᱱᱚᱜ ᱟᱨ ᱦᱟᱴᱟᱜ ᱫᱟᱭᱟ ᱜᱮ ᱢᱩᱞᱤᱱ ᱢᱮᱫᱦᱟ ᱟᱛᱮ ᱢᱟᱴᱟᱨ ᱢᱩᱴᱩᱨ ᱠᱤᱱ ᱠᱚᱯᱚᱭ ᱡᱚᱝᱟ᱾ ᱵᱟᱱᱟᱨ ᱚᱦᱚᱝᱠᱟᱨᱤᱭᱟᱹ ᱚᱵᱚᱥᱛᱟ ᱫᱚ ᱢᱤᱫ ᱦᱟᱞᱮ ᱜᱮ ᱦᱩᱭᱮᱱᱟ᱾